ᱜᱟᱛᱮ ᱠᱚ, ᱯᱟᱞᱮ ᱟᱯᱮ ᱡᱚᱛᱚ ᱦᱚᱲ ᱯᱮ ᱵᱟᱰᱟᱭ ᱛᱟᱵᱚᱱ ᱜᱮᱭᱟ ᱡᱮ ᱦᱚᱞᱟ ᱢᱟᱦᱫᱮᱨ ᱜᱮ ᱫᱤᱞᱞᱤ ᱨᱮ ᱵᱤᱫᱷᱟᱱ ᱥᱚᱵᱷᱟ ᱪᱩᱱᱟᱣ, MLA election ᱦᱩᱭᱮᱱᱟ᱾ ᱟᱨ ᱱᱚᱣᱟ ᱦᱚᱸ ᱯᱟᱞᱮ ᱯᱮ ᱵᱟᱰᱟᱭ ᱛᱟᱵᱚᱱ ᱜᱮᱭᱟ, ᱡᱟᱦᱟᱸ ᱫᱤᱞᱞᱤ ᱨᱮᱱ ᱢᱩᱠᱷᱭᱚᱢᱚᱱᱛᱨᱤ ᱡᱟᱦᱟᱸᱭ ᱛᱟᱦᱮᱸ ᱠᱟᱱᱟ, ᱡᱟᱦᱟᱸ ᱫᱚ ᱚᱨᱵᱤᱱᱫ ᱠᱮᱡᱨᱤᱣᱟᱞ, ᱩᱱᱤ ᱫᱚ ᱦᱟᱸᱜ ᱮ ᱦᱟᱨᱟᱣ ᱮᱱᱟ᱾ ᱛᱚ ᱜᱟᱛᱮ ᱠᱚ, ᱱᱚᱣᱟ ᱵᱟᱵᱚᱫ ᱛᱮᱜᱮ ᱱᱚᱣᱟ ᱵᱷᱤᱰᱤᱭᱳ ᱨᱮᱫᱚ ᱜᱟᱞᱢᱟᱨᱟᱣ ᱟᱵᱚᱱ ᱡᱮ ᱚᱨᱵᱤᱱᱫ ᱠᱮᱡᱨᱤᱣᱟᱞ ᱫᱚ ᱪᱤᱠᱟᱹᱛᱮ ᱦᱟᱨᱟᱣ ᱮᱱᱟ, ᱪᱮᱫ ᱠᱚ ᱚᱱᱠᱟᱱᱟᱜ ᱠᱟᱨᱚᱱ ᱠᱟᱱᱟ ᱡᱮ ᱚᱨᱵᱤᱱᱫ ᱠᱮᱡᱨᱤᱣᱟᱞ ᱮ ᱦᱟᱨᱟᱣ ᱮᱱᱟ᱾ ᱮᱱᱠᱟ ᱢᱟ ᱦᱟᱸᱜ ᱚᱨᱵᱤᱱᱫ ᱠᱮᱡᱨᱤᱣᱟᱞ ᱡᱮᱞ ᱠᱚ ᱤᱫᱤ ᱞᱮᱫᱮᱭᱟ, ᱛᱚ ᱱᱚᱰᱮ ᱦᱚᱸ ᱡᱷᱟᱲᱠᱷᱚᱸᱰ ᱨᱮᱦᱚᱸ ᱦᱮᱢᱚᱱᱛ ᱥᱚᱨᱮᱱ ᱦᱚᱸ ᱡᱮᱞ ᱠᱚ ᱤᱫᱤ ᱞᱮᱫᱮᱭᱟ, ᱵᱟᱱᱟ ᱦᱚᱲ ᱡᱮᱞ ᱠᱚ ᱤᱫᱤ ᱞᱮᱫ ᱠᱤᱱᱟ, ED ᱠᱚ ᱜᱨᱮᱯᱛᱟᱨ ᱞᱮᱫ ᱠᱤᱱᱟ, ᱡᱮᱞ ᱛᱮᱠᱚ ᱤᱫᱤ ᱞᱮᱫ ᱠᱤᱱᱟ, ᱵᱟᱱᱟ ᱦᱚᱲ ᱠᱤᱱ ᱯᱷᱟᱸᱥᱟᱣ ᱞᱮᱱᱟ᱾ ᱢᱮᱱᱠᱷᱟᱱ ᱮᱱᱛᱮ ᱨᱮᱦᱚᱸ ᱚᱱᱟ ᱵᱚᱫᱱᱟᱢ ᱠᱟᱛᱮ ᱦᱚᱸ ᱦᱮᱢᱚᱱᱛ ᱥᱚᱨᱮᱱ ᱫᱚ ᱱᱚᱰᱮ ᱫᱚᱭ ᱡᱤᱛᱟᱹᱣ ᱮᱱᱟ, ᱢᱮᱱᱠᱷᱟᱱ ᱦᱟᱸᱰᱮ ᱚᱨᱵᱤᱱᱫ ᱠᱮᱡᱨᱤᱣᱟᱞ ᱫᱚ ᱫᱤᱞᱞᱤ ᱨᱮᱫᱚᱭ ᱦᱟᱨᱟᱣ ᱮᱱᱟ᱾ ᱛᱚ ᱪᱤᱠᱟᱹᱛᱮ ᱦᱟᱨᱟᱣ ᱮᱱᱟ, ᱪᱮᱫ ᱠᱚ ᱚᱱᱠᱟᱱᱟᱜ ᱠᱟᱨᱚᱱ ᱠᱟᱱᱟ ᱥᱮ ᱚᱡᱮ ᱠᱟᱱᱟ? ᱛᱚ ᱫᱮᱞᱟ ᱱᱚᱣᱟ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱛᱚᱵᱮ ᱢᱤᱫ ᱢᱤᱫ ᱠᱟᱛᱮ ᱚᱱᱟ ᱠᱚ ᱠᱟᱨᱚᱱ ᱵᱚᱱ ᱯᱟᱸᱡᱟᱭᱟ᱾ ᱛᱚ ᱡᱟᱦᱟᱸ ᱟᱵᱚ ᱵᱚᱱ ᱵᱟᱰᱟᱭ ᱠᱟᱜ ᱜᱮᱭᱟ ᱡᱮ ᱚᱨᱵᱤᱱᱫ ᱠᱮᱡᱨᱤᱣᱟᱞ ᱫᱚ ᱥᱟᱨᱟᱵ ᱜᱷᱚᱴᱟᱞᱟ ᱨᱮ ᱯᱟᱹᱨᱣᱟᱹ ᱡᱟᱦᱟᱸ ᱠᱚ ᱵᱮᱱᱟᱣᱮᱫᱼᱟ, ᱵᱤᱫᱮᱥᱤ ᱯᱟᱹᱨᱣᱟᱹ, ᱚᱱᱟ ᱜᱷᱚᱴᱟᱞᱟ ᱨᱮ ᱩᱱᱤ ᱫᱚ ᱡᱮᱞ ᱠᱚ ᱤᱫᱤ ᱞᱮᱫᱮᱭᱟ᱾ ᱛᱚ ᱚᱱᱟ ᱠᱷᱟᱹᱛᱤᱨ ᱛᱮ ᱩᱱᱤ ᱵᱤᱯᱚᱠᱷ ᱥᱮᱫ ᱠᱷᱚᱱ, ᱡᱟᱦᱟᱸ ᱫᱚ ᱵᱤᱯᱚᱠᱷ ᱨᱮ ᱢᱮᱱᱟᱜ ᱠᱚᱣᱟ ᱡᱟᱦᱟᱸᱭ ᱵᱷᱟᱨᱚᱛ ᱡᱚᱱᱚᱛᱟ ᱯᱟᱨᱴᱤ, ᱩᱱᱠᱩ ᱥᱮᱫ ᱠᱷᱚᱱ ᱫᱚᱢᱮ ᱩᱱᱤ ᱪᱮᱛᱟᱱ ᱨᱮᱠᱚ ᱨᱚᱲ ᱞᱮᱫᱼᱟ ᱠᱚ, ᱩᱱᱠᱩ ᱠᱚ ᱨᱚᱲ ᱞᱮᱫᱼᱟ᱾ ᱛᱚ ᱚᱱᱟ ᱠᱷᱟᱹᱛᱤᱨ ᱛᱮ ᱩᱱᱤ ᱟᱹᱰᱤ ᱡᱟᱹᱥᱛᱤ ᱵᱟᱫᱱᱟᱢ ᱞᱮᱱᱟ ᱡᱮ ᱩᱱᱤ ᱫᱚ ᱢᱤᱫᱴᱮᱱ ᱤᱢᱟᱱᱫᱟᱨ ᱱᱮᱛᱟ, ᱟᱡ ᱫᱚᱭ ᱞᱟᱹᱭᱮᱫ ᱛᱟᱦᱮᱱᱟ ᱡᱮ ᱤᱧ ᱫᱚ ᱥᱟᱱᱟᱢ ᱠᱷᱚᱱ ᱤᱢᱟᱱᱫᱟᱨ, ᱥᱟᱱᱟᱢ ᱠᱷᱚᱱ ᱚᱱᱮᱥᱴ ᱱᱮᱛᱟ ᱠᱟᱹᱱᱟᱹᱧ, ᱢᱚᱡᱽ ᱱᱮᱛᱟ ᱠᱟᱹᱱᱟᱹᱧ᱾ ᱢᱮᱱᱠᱷᱟᱱ ᱩᱱᱤ ᱜᱮ ᱱᱚᱣᱟ ᱦᱟᱺᱰᱤ ᱯᱟᱹᱨᱣᱟᱹ ᱨᱮᱱᱟᱜ ᱮ ᱠᱟᱨᱵᱟᱨᱮᱜᱼᱟ ᱟᱨ ᱚᱱᱟᱨᱮ ᱟᱹᱰᱤ ᱡᱟᱹᱥᱛᱤ ᱜᱷᱚᱴᱟᱞᱟ ᱦᱩᱭ ᱟᱠᱟᱱ ᱛᱟᱦᱮᱱᱟ, ᱱᱚᱝᱠᱟ ᱠᱚ ᱢᱮᱱᱮᱜᱼᱟ ᱠᱚ, ᱱᱚᱝᱠᱟ ᱠᱚ ᱢᱮᱱ ᱠᱮᱜᱼᱟ ᱠᱚ ᱵᱷᱟᱨᱚᱛ ᱡᱚᱱᱚᱛᱟ ᱯᱟᱨᱴᱤ ᱨᱮᱱ ᱥᱮ ᱟᱨᱦᱚᱸ ᱮᱴᱟᱜ ᱯᱟᱨᱴᱤ ᱨᱮᱱ ᱩᱱᱤ ᱵᱤᱨᱳᱫᱷ ᱨᱮ᱾ ᱟᱨ ᱱᱚᱣᱟ ᱪᱩᱱᱟᱣ ᱨᱮᱦᱚᱸ ᱚᱱᱟ ᱨᱮᱱᱟᱜ ᱟᱹᱰᱤ ᱡᱟᱹᱥᱛᱤ ᱠᱚ ᱯᱨᱚᱪᱟᱨ ᱠᱮᱜᱼᱟ ᱠᱚ᱾ ᱛᱚ ᱚᱱᱟ ᱨᱮᱜᱮ ᱩᱱᱤ ᱫᱚ ᱡᱮᱞ ᱮ ᱪᱟᱞᱟᱣ ᱞᱮᱱᱟ ᱟᱨ ᱟᱹᱰᱤ ᱡᱟᱹᱥᱛᱤ ᱩᱱᱤ ᱵᱟᱫᱱᱟᱢ ᱞᱮᱱᱟ᱾ ᱚᱱᱟ ᱥᱟᱶᱛᱮ ᱟᱡ ᱮᱠᱞᱟ ᱫᱚ ᱵᱟᱭ ᱪᱟᱞᱟᱣ ᱞᱮᱱᱟ, ᱟᱡ ᱨᱮᱱ ᱡᱟᱦᱟᱸᱭ ᱥᱤᱪᱪᱷᱟ ᱢᱚᱱᱛᱨᱤ ᱛᱟᱦᱮᱸ ᱠᱟᱱᱟ ᱢᱚᱱᱤᱥ ᱥᱤᱥᱳᱫᱤᱭᱟ, ᱩᱱᱤ ᱠᱚ ᱤᱫᱤ ᱞᱮᱫᱮᱭᱟ, ᱥᱚᱧᱡᱚᱭ ᱥᱤᱝ ᱠᱚ ᱤᱫᱤ ᱞᱮᱫᱮᱭᱟ, ᱟᱨᱦᱚᱸ ᱩᱱᱠᱩ ᱡᱟᱦᱟᱸ ᱟᱠᱚᱣᱟᱜ ᱯᱟᱨᱴᱤ ᱨᱮᱱ ᱟᱹᱰᱤ ᱵᱮᱥ ᱵᱮᱥ ᱱᱮᱛᱟ ᱩᱱᱠᱩ ᱡᱮᱞ ᱠᱚ ᱤᱫᱤ ᱞᱮᱫ ᱠᱚᱣᱟ᱾ ᱛᱚ ᱚᱱᱟ ᱛᱮᱦᱚᱸ ᱱᱩᱭ ᱵᱟᱫᱱᱟᱢ ᱠᱟᱱ ᱛᱟᱦᱮᱱᱟ᱾ ᱢᱤᱫᱴᱮᱱ ᱠᱟᱨᱚᱱ ᱫᱚ ᱱᱚᱣᱟ ᱠᱟᱱᱟ ᱡᱮ ᱡᱚᱛᱚ ᱦᱚᱲ ᱠᱚ ᱵᱩᱡᱽ ᱠᱮᱫᱟ ᱡᱮ ᱱᱩᱭ ᱫᱚ ᱢᱚᱡᱽ ᱱᱮᱛᱟ ᱫᱚ ᱵᱟᱝ ᱠᱟᱱᱟᱭ, ᱱᱩᱭ ᱫᱚ ᱵᱟᱹᱲᱤᱡ ᱱᱮᱛᱟ ᱠᱟᱱᱟᱭ, ᱱᱩᱭ ᱫᱚ ᱜᱷᱚᱴᱟᱞᱟᱵᱟᱡᱽ ᱱᱮᱛᱟ ᱠᱟᱱᱟᱭ᱾ ᱫᱚᱥᱟᱨ ᱠᱟᱨᱚᱱ ᱱᱚᱣᱟ ᱠᱟᱱᱟ ᱡᱮ ᱩᱱᱤ ᱚᱨᱵᱤᱱᱫ ᱠᱮᱡᱨᱤᱣᱟᱞ ᱪᱮᱫ ᱮ ᱢᱮᱱ ᱞᱮᱫᱟ ᱡᱮ ᱤᱧ ᱫᱚ ᱡᱷᱩᱯᱲᱤ ᱨᱮᱜᱤᱧ ᱛᱟᱦᱮᱱᱟ, ᱦᱚᱯᱚᱱ ᱦᱚᱯᱚᱱ ᱚᱲᱟᱜ ᱨᱮᱜᱤᱧ ᱛᱟᱦᱮᱱᱟ, ᱡᱟᱦᱟᱸ ᱵᱩᱥᱩᱵ ᱛᱮ ᱵᱮᱱᱟᱣ ᱚᱲᱟᱜ ᱨᱤᱧ ᱛᱟᱦᱮᱱᱟ, ᱠᱩᱴᱤᱭᱟ ᱨᱤᱧ ᱛᱟᱦᱮᱱᱟ, ᱱᱚᱝᱠᱟᱭ ᱢᱮᱱ ᱞᱮᱫᱼᱟ᱾ ᱢᱮᱱᱠᱷᱟᱱ ᱛᱟᱭᱚᱢ ᱛᱮ ᱪᱤᱠᱟᱹᱭᱮᱱᱟ, ᱱᱚᱣᱟ 10 ᱵᱚᱪᱷᱚᱨ ᱛᱟᱞᱟᱨᱮ ᱩᱱᱤ ᱢᱤᱫᱴᱮᱱ ᱥᱤᱥ ᱢᱚᱦᱚᱞ ᱧᱩᱛᱩᱢ ᱛᱮ ᱢᱤᱫᱴᱮᱱ ᱟᱹᱰᱤ ᱥᱟᱱᱫᱟᱨ ᱚᱲᱟᱜ ᱮ ᱵᱮᱱᱟᱣ ᱠᱮᱜᱼᱟ᱾ ᱛᱚ ᱚᱱᱟ ᱛᱮᱦᱚᱸ ᱦᱚᱲ ᱪᱮᱛᱟᱱ ᱨᱮ ᱢᱤᱫᱴᱮᱱ ᱠᱟᱛᱷᱟ ᱪᱟᱞᱟᱣ ᱮᱱᱟ ᱡᱮ ᱩᱱᱤ ᱫᱚᱭ ᱢᱮᱱ ᱠᱮᱜᱼᱟ ᱡᱮ ᱤᱧ ᱡᱷᱩᱯᱲᱤ ᱨᱮᱧ ᱛᱟᱦᱮᱱᱟ, ᱟᱨ ᱛᱟᱭᱚᱢ ᱛᱮ ᱩᱱᱟᱹᱜ ᱢᱚᱡᱽ ᱚᱲᱟᱜ ᱮ ᱵᱮᱱᱟᱣ ᱠᱮᱜᱼᱟ, ᱩᱱᱟᱹᱜ ᱢᱚᱡᱽ ᱮ ᱵᱤᱞᱰᱤᱝ ᱠᱮᱜᱼᱟᱭ᱾ ᱛᱚ ᱱᱚᱣᱟ ᱛᱮᱦᱚᱸ ᱵᱤᱯᱚᱠᱷ ᱵᱟᱞᱟ ᱦᱚᱸ ᱱᱚᱣᱟ ᱠᱚ ᱯᱨᱚᱪᱟᱨ ᱠᱮᱜᱼᱟ, ᱧᱮᱞᱮ ᱯᱮ ᱱᱩᱭ ᱞᱟᱦᱟᱛᱮ ᱢᱮᱱ ᱞᱮᱜᱼᱟ ᱡᱮ ᱤᱧ ᱡᱷᱚᱯᱲᱤ ᱨᱮᱧ ᱛᱟᱦᱮᱱᱟ, ᱟᱨ ᱱᱤᱛ ᱧᱮᱞ ᱢᱮ ᱩᱱᱟᱹᱜ ᱥᱮᱬᱟᱭ ᱫᱚᱞᱟᱱ ᱠᱮᱜᱼᱟᱭ᱾ ᱛᱚ ᱱᱚᱣᱟ ᱦᱚᱸ ᱢᱤᱫᱴᱮᱱ ᱩᱱᱤᱭᱟᱜ ᱦᱟᱨᱟᱜ ᱨᱮᱱᱟᱜ ᱢᱤᱫᱴᱮᱱ ᱠᱟᱨᱚᱱ ᱠᱟᱱᱟ᱾ ᱟᱨ ᱛᱮᱥᱟᱨ ᱠᱟᱨᱚᱱ ᱫᱚ ᱱᱚᱣᱟ ᱡᱮ ᱵᱷᱟᱨᱚᱛ ᱡᱚᱱᱚᱛᱟ ᱯᱟᱨᱴᱤ ᱡᱟᱦᱟᱸ ᱫᱚ ᱟᱠᱚᱣᱟᱜ ᱵᱤᱯᱚᱠᱷ ᱨᱮ ᱢᱮᱱᱟᱜ ᱠᱚᱣᱟ, ᱩᱱᱠᱩ ᱱᱤᱱᱟᱹᱜ ᱠᱚ ᱯᱨᱚᱪᱟᱨ ᱠᱟᱫᱟ, ᱱᱤᱱᱟᱹᱜ ᱩᱱᱤ ᱵᱤᱨᱳᱫᱷ ᱨᱮᱠᱚ ᱯᱨᱚᱪᱟᱨ ᱠᱮᱫᱟ, ᱱᱤᱱᱟᱹᱜ ᱵᱟᱹᱲᱤᱡ ᱵᱟᱹᱲᱤᱡ ᱠᱚ ᱯᱨᱚᱪᱟᱨ ᱠᱮᱫᱟ, ᱱᱤᱝᱠᱟᱱ ᱱᱤᱝᱠᱟᱱ ᱠᱟᱛᱷᱟ ᱠᱚ ᱨᱚᱲ ᱠᱮᱜᱼᱟ ᱡᱮ ᱩᱱᱤ ᱠᱚ ᱵᱟᱫᱱᱟᱢ ᱠᱮᱫᱮ ᱜᱮᱭᱟ, ᱢᱮᱱᱠᱷᱟᱱ ᱟᱡ ᱫᱚ ᱚᱱᱠᱟ ᱵᱟᱭ ᱯᱨᱚᱪᱟᱨ ᱫᱟᱲᱮᱭᱟᱫᱟ, ᱚᱱᱟ ᱵᱤᱯᱚᱠᱷ ᱨᱮ ᱚᱱᱠᱟ ᱵᱟᱭ ᱯᱨᱚᱪᱟᱨ ᱫᱟᱲᱮᱭᱟᱫᱟ, ᱟᱨ ᱦᱚᱲ ᱦᱚᱸ ᱵᱟᱠᱚ ᱯᱟᱹᱛᱭᱟᱹᱣ ᱟᱫᱮᱭᱟ᱾ ᱟᱨ ᱯᱩᱱᱟᱜ ᱠᱟᱨᱚᱱ ᱫᱚ ᱱᱚᱣᱟ ᱠᱟᱱᱟ, ᱯᱩᱱᱟᱜ ᱠᱟᱨᱚᱱ ᱫᱚ ᱱᱚᱣᱟ ᱠᱟᱱᱟ ᱡᱮ ᱤᱧ ᱡᱟᱦᱟᱸ ᱞᱮᱠᱟᱛᱮ ᱤᱧ ᱟᱱᱫᱟᱡᱽ ᱮᱫᱟ ᱡᱮ ᱩᱱᱤ ᱫᱚ ᱡᱚᱠᱷᱚᱱ ᱯᱟᱹᱦᱤᱞ ᱫᱷᱟᱣ ᱡᱚᱠᱷᱚᱱ ᱫᱤᱞᱞᱤ ᱨᱮ ᱡᱚᱠᱷᱚᱱ ᱤᱞᱮᱠᱥᱚᱱ ᱮ ᱞᱟᱹᱲᱦᱟᱹᱭ ᱞᱮᱱᱟ, ᱪᱩᱱᱟᱣ ᱞᱟᱹᱲᱦᱟᱹᱭ ᱞᱮᱱᱟ, ᱛᱚ ᱩᱱ ᱨᱮᱫᱚ ᱚᱸᱰᱮ ᱫᱚ ᱠᱚᱝᱜᱨᱮᱥ ᱯᱟᱨᱴᱤᱭᱟᱜ ᱥᱚᱨᱠᱟᱨ ᱛᱟᱦᱮᱸ ᱠᱟᱱᱟ, ᱟᱨ ᱠᱚᱝᱜᱨᱮᱥ ᱟᱨ ᱵᱤᱡᱮᱯᱤ ᱵᱟᱱᱟᱨ ᱵᱤᱨᱳᱫᱷ ᱨᱮᱜᱮ ᱩᱱᱤ ᱞᱟᱹᱲᱦᱟᱹᱭ ᱞᱮᱱᱟᱭ, ᱡᱮ ᱵᱟᱱᱟᱨ ᱜᱮ ᱵᱷᱨᱚᱥᱴᱟᱪᱟᱨᱮᱜᱼᱟ ᱠᱤᱱ, ᱵᱟᱱᱟᱨ ᱜᱮ ᱠᱩᱢᱵᱽᱲᱩᱭᱮᱜᱼᱟ ᱠᱤᱱ, ᱵᱟᱱᱟᱨ ᱜᱮ ᱱᱚᱰᱮ ᱜᱷᱩᱥ ᱠᱤᱱ ᱪᱟᱞᱟᱣ ᱦᱚᱪᱚᱭᱮᱫᱼᱟ ᱠᱤᱱ, ᱥᱚᱵ ᱵᱤᱵᱷᱟᱜᱽ ᱨᱮ ᱜᱷᱩᱥ ᱪᱟᱞᱟᱜ ᱠᱟᱱᱟ, ᱥᱚᱵ ᱰᱤᱯᱟᱨᱴᱢᱮᱱᱴ ᱨᱮ, ᱱᱚᱝᱠᱟ ᱩᱱᱤ ᱯᱨᱚᱪᱟᱨ ᱞᱮᱜᱼᱟ᱾ ᱢᱮᱱᱠᱷᱟᱱ ᱛᱟᱭᱚᱢ ᱛᱮ ᱪᱤᱠᱟᱹᱭᱮᱱᱟ, ᱩᱱᱤ ᱫᱚ ᱦᱟᱸᱜ ᱠᱚᱝᱜᱨᱮᱥ ᱥᱟᱞᱟᱜ ᱫᱚ ᱢᱟᱱᱮ ᱠᱚᱠᱮᱭᱮᱱᱟ, ᱩᱱᱤ ᱥᱟᱞᱟᱜ ᱫᱚ ᱟᱨᱦᱚᱸ ᱢᱤᱞᱟᱹᱣ ᱮᱱᱟ᱾ ᱛᱚ ᱠᱚᱝᱜᱨᱮᱥ ᱥᱟᱞᱟᱜ ᱢᱤᱞᱟᱹᱣ ᱮᱱ ᱠᱷᱟᱱ ᱫᱚ ᱦᱚᱲ ᱛᱚ ᱵᱟᱹᱲᱤᱡ ᱠᱚ ᱵᱩᱡᱷᱟᱹᱣ ᱠᱮᱜᱼᱟ ᱡᱟᱹᱱᱤᱡ, ᱡᱮ ᱱᱩᱭ ᱢᱟ ᱟᱡ ᱮ ᱢᱮᱱ ᱞᱮᱜᱼᱟ ᱡᱮ ᱤᱧ ᱢᱚᱛᱚ ᱜᱤᱧ ᱛᱟᱦᱮᱱᱟ, ᱢᱮᱱᱠᱷᱟᱱ ᱛᱟᱭᱚᱢ ᱛᱮ ᱠᱚᱝᱜᱨᱮᱥ ᱥᱟᱞᱟᱜ ᱮ ᱠᱚᱠᱮᱭᱮᱱᱟ᱾ ᱡᱮᱢᱚᱱ ᱞᱟᱦᱟ ᱛᱮᱫᱚ ᱦᱟᱸᱜ ᱵᱤᱫᱷᱟᱱ ᱥᱚᱵᱷᱟ ᱪᱩᱱᱟᱣ ᱠᱚᱨᱮ ᱫᱚ ᱵᱟᱭ ᱠᱚᱠᱮ ᱠᱟᱱ ᱛᱟᱦᱮᱸᱫ ᱥᱮ ᱵᱟᱭ ᱢᱤᱞᱟᱹᱣ ᱠᱟᱱ ᱛᱟᱦᱮᱱᱟ, ᱢᱮᱱᱠᱷᱟᱱ ᱛᱟᱭᱚᱢ ᱛᱮ ᱪᱤᱠᱟᱹᱭᱮᱱᱟ, ᱡᱟᱦᱟᱸ ᱮᱢᱯᱤ ᱤᱞᱮᱠᱥᱚᱱ ᱦᱩᱭᱱᱟ, ᱮᱢᱯᱤ ᱤᱞᱮᱠᱥᱚᱱ ᱨᱮ ᱜᱟᱴᱵᱚᱱᱫᱷᱚᱱ ᱨᱮ ᱢᱤᱞᱟᱹᱣ ᱮᱱᱟ, ᱡᱟᱦᱟᱸ ᱠᱚᱝᱜᱨᱮᱥ ᱜᱟᱴᱵᱚᱱᱫᱷᱚᱱ ᱠᱟᱱᱟ, ᱤᱱᱰᱤᱭᱟ ᱜᱟᱴᱵᱚᱱᱫᱷᱚᱱ ᱠᱟᱱᱟ, ᱚᱱᱟ ᱤᱱᱰᱤᱭᱟ ᱜᱟᱴᱵᱚᱱᱫᱷᱚᱱ ᱛᱟᱞᱟᱨᱮ ᱵᱚᱞᱚᱭᱮᱱᱟ᱾ ᱟᱨᱦᱚᱸ ᱡᱚᱠᱷᱚᱱ ᱫᱤᱞᱞᱤ ᱤᱞᱮᱠᱥᱚᱱ ᱡᱚᱠᱷᱚᱱ ᱦᱩᱭᱱᱟ, ᱫᱤᱞᱞᱤ ᱤᱞᱮᱠᱥᱚᱱ ᱨᱮᱫᱚ ᱟᱨᱦᱚᱸ ᱢᱟᱱᱮ ᱟᱡ ᱮᱠᱞᱟ ᱜᱮ ᱪᱩᱱᱟᱣ ᱮ ᱞᱟᱹᱲᱦᱟᱹᱭᱮᱱᱟ, ᱤᱞᱮᱠᱥᱚᱱ ᱮ ᱞᱟᱹᱲᱦᱟᱹᱭᱮᱱᱟ᱾ ᱛᱚ ᱚᱱᱟ ᱠᱷᱟᱹᱛᱤᱨ ᱛᱮ ᱦᱚᱲ ᱦᱚᱸᱠᱚ ᱢᱮᱱᱮᱫᱼᱟ ᱡᱮ ᱱᱩᱭ ᱫᱚ ᱚᱠᱟ ᱞᱮᱠᱟ, ᱦᱟᱸᱰᱮ ᱠᱮᱱᱫᱨᱚ ᱨᱮᱫᱚ ᱚᱸᱰᱮ ᱢᱤᱞᱟᱹᱜ ᱠᱟᱱᱟᱭ ᱤᱱᱰᱤᱭᱟ ᱥᱟᱞᱟᱜ, ᱢᱮᱱᱠᱷᱟᱱ ᱱᱚᱰᱮ ᱫᱚ ᱦᱟᱸᱜ ᱵᱟᱭ ᱜᱟᱴᱵᱚᱱᱫᱷᱚᱱᱮᱜᱼᱟ᱾ ᱛᱚ ᱚᱱᱟ ᱛᱮᱦᱚᱸ ᱦᱚᱲ ᱪᱮᱛᱟᱱ ᱨᱮ ᱵᱟᱹᱲᱤᱡ ᱦᱩᱫᱤᱥ ᱡᱟᱱᱟᱢ ᱮᱱᱟ ᱡᱮ ᱱᱩᱭ ᱫᱚ ᱟᱭᱟᱜ ᱯᱨᱚᱯᱷᱤᱴ ᱮ ᱧᱮᱞᱟ᱾ ᱛᱚ ᱚᱱᱟ ᱠᱷᱟᱹᱛᱤᱨ ᱛᱮᱦᱚᱸ ᱩᱱᱤᱭᱟᱜ ᱦᱟᱨᱟᱜ ᱨᱮᱱᱟᱜ ᱠᱟᱨᱚᱱ ᱱᱚᱣᱟ ᱦᱚᱸ ᱠᱟᱱ ᱛᱟᱭᱟ᱾ ᱩᱱᱤ ᱡᱩᱫᱤ ᱞᱟᱦᱟ ᱠᱷᱚᱱ ᱚᱱᱟᱜᱮ ᱡᱩᱫᱤ ᱯᱮᱦᱪᱟᱱᱮ ᱵᱮᱱᱟᱣ ᱟᱠᱟᱫ ᱛᱟᱦᱮᱱᱟ ᱡᱮ ᱛᱤᱥᱨᱟ ᱵᱤᱠᱚᱞᱯ ᱦᱟᱢ ᱵᱷᱨᱚᱥᱴᱟᱪᱟᱨᱤ ᱱᱟᱦᱤ ᱦᱮ, ᱤᱧ ᱫᱚ ᱵᱟᱹᱧ ᱠᱩᱢᱵᱽᱲᱩᱭ ᱛᱟᱦᱮᱱᱟ ᱥᱮ ᱵᱟᱹᱧ ᱜᱷᱩᱥᱠᱷᱳᱨᱤ ᱵᱟᱹᱧ ᱪᱟᱞᱟᱣ ᱦᱚᱪᱚᱣᱟᱜᱼᱟ, ᱤᱧ ᱫᱚ, ᱟᱞᱮ ᱫᱚ ᱚᱱᱠᱟᱱ ᱯᱟᱨᱴᱤ ᱫᱚ ᱵᱟᱝ ᱠᱟᱱᱟᱞᱮ, ᱟᱞᱮ ᱫᱚ ᱱᱚᱰᱮ ᱠᱷᱚᱱ ᱡᱟᱦᱟᱸ ᱜᱮ ᱵᱟᱹᱲᱤᱡ ᱦᱩᱭᱩᱜ ᱠᱟᱱᱟ ᱚᱱᱟᱞᱮ ᱚᱪᱚᱜᱟᱞᱮ᱾ ᱛᱚ ᱩᱱᱤ ᱫᱚ ᱚᱠᱟ ᱥᱮᱫ ᱜᱮ ᱢᱤᱞᱟᱹᱜ ᱵᱟᱝ ᱞᱟᱹᱠᱛᱤ ᱛᱟᱦᱮᱸ ᱠᱟᱱ ᱛᱟᱭᱟ, ᱵᱟᱝ ᱫᱚ ᱠᱚᱝᱜᱨᱮᱥ ᱴᱷᱮᱡ, ᱵᱟᱝ ᱫᱚ ᱵᱤᱡᱮᱯᱤ ᱥᱮᱫ᱾ ᱢᱮᱱᱠᱷᱟᱱ ᱩᱱᱤ ᱠᱚᱝᱜᱨᱮᱥ ᱥᱮᱫ ᱮ ᱥᱟᱴᱟᱣ ᱮᱱᱟ ᱮᱢᱯᱤ ᱪᱩᱱᱟᱣ ᱨᱮᱫᱚ, ᱟᱨ ᱩᱱᱤ ᱞᱮᱠᱟᱜᱮ ᱵᱮᱥᱤ ᱠᱟᱛᱷᱟᱭ ᱛᱟᱦᱮᱱᱟ, ᱩᱱᱤᱭᱟᱜ ᱫᱚ ᱵᱟᱭ ᱵᱤᱨᱳᱫᱷ ᱛᱟᱦᱮᱱᱟ᱾ ᱛᱚ ᱱᱚᱣᱟ ᱛᱮᱦᱚᱸ ᱩᱱᱤᱭᱟᱜ ᱦᱟᱨᱟᱜ ᱨᱮᱱᱟᱜ ᱢᱤᱫᱴᱮᱱ ᱠᱟᱨᱚᱱ ᱠᱟᱱᱟ᱾ ᱚᱱᱟ ᱛᱟᱭᱚᱢ ᱢᱤᱫᱴᱮᱱ ᱡᱟᱦᱟᱸ ᱤᱧ ᱞᱟᱹᱭ ᱞᱮᱫ ᱛᱟᱵᱚᱱᱟ ᱡᱮ ᱩᱱᱤ ᱪᱤᱠᱟᱹᱛᱮ ᱚᱸᱰᱮ ᱫᱚᱭ ᱦᱟᱨᱟᱣ ᱮᱱᱟ, ᱢᱮᱱᱠᱷᱟᱱ ᱱᱚᱰᱮ ᱦᱮᱢᱚᱱᱛ ᱥᱚᱨᱮᱱ ᱫᱚ ᱵᱟᱭ ᱦᱟᱨᱟᱣ ᱞᱮᱱᱟ, ᱢᱮᱱᱠᱷᱟᱱ ᱵᱟᱱᱟᱨ ᱜᱮ ᱡᱮᱞ ᱠᱚ ᱟᱫᱮᱨ ᱞᱮᱫ ᱠᱤᱱᱟ᱾ ᱛᱚ ᱚᱱᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱦᱮᱢᱚᱱᱛ ᱥᱚᱨᱮᱱ ᱫᱚ ᱚᱱᱟ ᱡᱷᱟᱲᱠᱷᱚᱸᱰ ᱨᱮᱫᱚ ᱩᱱᱤ ᱫᱚ ᱟᱹᱫᱤᱵᱟᱹᱥᱤ ᱠᱟᱱᱟᱭ, ᱟᱹᱫᱤᱵᱟᱹᱥᱤ ᱱᱮᱛᱟ ᱠᱟᱱᱟᱭ᱾ ᱟᱨ ᱡᱷᱟᱲᱠᱷᱚᱸᱰ ᱢᱩᱠᱛᱤ ᱢᱳᱨᱪᱟ ᱡᱟᱦᱟᱸ ᱩᱱᱤᱭᱟᱜ ᱯᱟᱨᱴᱤ ᱠᱟᱱᱟ, ᱚᱱᱟ ᱫᱚ ᱟᱹᱫᱤᱵᱟᱹᱥᱤ ᱯᱟᱨᱴᱤ ᱢᱮᱱᱛᱮ ᱱᱟᱢᱰᱟᱠ ᱟᱠᱟᱱᱟ᱾ ᱟᱨ ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩ ᱫᱚ ᱦᱮᱢᱚᱱᱛ ᱥᱚᱨᱮᱱ, ᱥᱤᱵᱩ ᱥᱚᱨᱮᱱ ᱥᱮ ᱩᱱᱠᱩ ᱜᱷᱟᱨᱚᱸᱡᱽ ᱫᱚ ᱟᱹᱰᱤ ᱠᱚ ᱫᱩᱞᱟᱹᱲᱟᱜ ᱛᱟᱦᱮᱱᱟ᱾ ᱩᱱᱠᱩ ᱥᱟᱶᱛᱮ ᱛᱟᱲᱟᱢ ᱠᱚ ᱢᱚᱱᱮ ᱛᱟᱦᱮᱱᱟ, ᱩᱱᱠᱩ ᱡᱟᱦᱟᱸ ᱥᱮᱫ ᱠᱚ ᱪᱟᱞᱟᱜᱼᱟ, ᱚᱱᱛᱮ ᱜᱮᱠᱚ ᱪᱟᱞᱟᱜᱼᱟ᱾ ᱢᱮᱱᱟᱠᱚ ᱡᱮ ᱱᱚᱣᱟ ᱫᱚ ᱟᱵᱚᱣᱟᱜ ᱠᱟᱱᱟ, ᱟᱨ ᱡᱩᱫᱤ ᱱᱚᱣᱟ ᱨᱮ ᱡᱩᱫᱤ ᱵᱟᱢ ᱵᱷᱳᱴᱟ, ᱛᱚ ᱚᱠᱟᱨᱮᱢ ᱵᱷᱳᱴᱟ, ᱱᱚᱝᱠᱟ ᱠᱚ ᱦᱩᱫᱤᱥ ᱛᱟᱦᱮᱱᱟ᱾ ᱟᱨ ᱡᱚᱠᱷᱚᱱ ᱦᱮᱢᱚᱱᱛ ᱥᱚᱨᱮᱱ ᱡᱮᱞ ᱠᱚ ᱟᱫᱮᱨ ᱠᱮᱫᱮᱭᱟ, ᱛᱚ ᱩᱱ ᱥᱚᱢᱚᱭ ᱦᱚᱲᱟᱜ ᱢᱚᱱᱮᱨᱮ ᱢᱤᱫᱴᱮᱱ ᱫᱩᱠ ᱫᱟᱭᱟ ᱢᱤᱫᱴᱮᱱ ᱥᱤᱨᱡᱟᱹᱣ ᱮᱱᱟ ᱡᱮ ᱟᱞᱮᱨᱮᱱ ᱱᱮᱛᱟ ᱡᱮᱞ ᱠᱚ ᱟᱫᱮᱨ ᱠᱮᱫᱮᱭᱟ᱾ ᱛᱚ ᱚᱱᱟ ᱤᱭᱟᱹᱛᱮ ᱩᱱᱠᱩ ᱫᱩᱠ ᱛᱮ ᱥᱮ ᱢᱤᱫᱴᱮᱱ ᱢᱟᱱᱮ ᱟᱵᱚ ᱠᱚ ᱱᱤᱥᱲᱟᱹᱣ ᱠᱮᱫ ᱵᱚᱱᱟ, ᱯᱷᱚᱥᱲᱟ ᱠᱮᱫ ᱵᱚᱱᱟ ᱠᱚ, ᱟᱵᱚ ᱟᱹᱫᱤᱵᱟᱹᱥᱤ ᱠᱚ ᱱᱚᱝᱠᱟ ᱵᱚᱱ ᱜᱮᱭᱟ, ᱚᱱᱟ ᱢᱮᱱ ᱠᱟᱛᱮ ᱟᱵᱚ ᱟᱹᱫᱤᱵᱟᱹᱥᱤ ᱫᱚ ᱪᱮᱫ ᱥᱮᱫ ᱜᱮ ᱵᱟᱠᱚ ᱨᱟᱠᱟᱵ ᱦᱚᱪᱚ ᱵᱚᱱᱟ᱾ ᱦᱮᱢᱚᱱᱛ ᱥᱚᱨᱮᱱ ᱨᱟᱠᱟᱵᱮᱫ ᱠᱟᱱ ᱛᱟᱵᱚᱱᱟ, ᱩᱱᱤ ᱦᱚᱸᱠᱚ ᱚᱱᱠᱟ ᱠᱚ ᱨᱩᱣᱟᱹᱲ ᱤᱫᱤ ᱠᱟᱱᱟ ᱠᱚ, ᱟᱵᱚᱣᱟᱜ ᱯᱟᱨᱴᱤ ᱵᱚᱞᱮ ᱠᱚ ᱟᱨᱦᱚᱸ ᱠᱚ ᱞᱟᱛᱟᱨ ᱫᱟᱠᱚ, ᱢᱟᱱᱮ ᱮᱠᱫᱚᱢ ᱠᱚ ᱵᱟᱹᱲᱤᱡ ᱮᱫ ᱛᱟᱵᱚᱱᱟ ᱠᱚ᱾ ᱱᱚᱣᱟ ᱢᱮᱱ ᱠᱟᱛᱮ ᱟᱹᱫᱤᱵᱟᱹᱥᱤ ᱦᱮᱢᱚᱱᱛ ᱥᱚᱨᱮᱱ ᱠᱚ ᱥᱟᱯᱳᱨᱴ ᱟᱫᱮᱭᱟᱠᱚ ᱟᱨ ᱫᱚᱦᱲᱟ ᱛᱮ ᱩᱱᱤ ᱱᱚᱰᱮ ᱥᱚᱨᱠᱟᱨᱮ ᱵᱮᱱᱟᱣ ᱠᱮᱜᱼᱟ᱾ ᱢᱮᱱᱠᱷᱟᱱ ᱡᱟᱦᱟᱸᱭ ᱚᱨᱵᱤᱱᱫ ᱠᱮᱡᱨᱤᱣᱟᱞ ᱠᱟᱱᱟ, ᱚᱨᱵᱤᱱᱫ ᱠᱮᱡᱨᱤᱣᱟᱞ ᱫᱚ ᱩᱱᱤ ᱫᱚ ᱱᱚᱝᱠᱟᱱ ᱡᱟᱹᱛᱤ ᱥᱟᱞᱟᱜ ᱩᱱᱤ ᱵᱤᱞᱚᱝ ᱮᱜᱼᱟᱭ ᱥᱮ ᱱᱚᱝᱠᱟᱱ ᱡᱟᱹᱛᱤ ᱨᱤᱱᱤᱡ ᱠᱟᱱᱟᱭ ᱩᱱᱤ᱾ ᱟᱠᱚ ᱡᱟᱹᱛᱤ ᱨᱮᱱ ᱫᱚ ᱩᱱᱠᱩ ᱫᱚ ᱥᱟᱱᱟᱢ ᱜᱮ ᱵᱤᱡᱮᱯᱤ ᱵᱷᱳᱴᱟᱨ ᱠᱟᱱᱟ ᱠᱚ᱾ ᱟᱠᱚ ᱡᱟᱹᱛᱤ ᱨᱮᱱ ᱡᱟᱦᱟᱸ ᱛᱤᱱᱟᱹᱜ ᱜᱮ ᱥᱮ, ᱩᱱᱠᱩ ᱫᱚ ᱯᱚᱨᱚᱢᱯᱚᱨᱟᱜᱚᱛ ᱵᱷᱳᱴᱟᱨ, ᱟᱹᱰᱤ ᱫᱤᱱ ᱠᱷᱚᱱ ᱵᱤᱡᱮᱯᱤ ᱠᱚ ᱵᱷᱳᱴ ᱟᱹᱜᱩ ᱟᱠᱟᱫᱮᱭᱟ᱾ ᱢᱮᱱᱠᱷᱟᱱ ᱚᱨᱵᱤᱱᱫ ᱠᱮᱡᱨᱤᱣᱟᱞ ᱪᱮᱫᱟᱜ ᱠᱚ ᱠᱩᱥᱤᱭᱟᱫᱮ ᱛᱟᱦᱮᱱᱟ? ᱪᱮᱫᱟᱜ ᱥᱮ ᱩᱱᱤ ᱫᱚ ᱠᱚᱝᱜᱨᱮᱥ ᱟᱨ ᱵᱤᱡᱮᱯᱤ ᱵᱟᱱᱟᱨ ᱥᱮ ᱚᱠᱟ ᱥᱮᱫ ᱜᱮ ᱵᱟᱭ ᱪᱟᱞᱟᱜ ᱠᱟᱱ ᱛᱟᱦᱮᱱᱟ᱾ ᱟᱨ ᱩᱱᱤ ᱫᱚ ᱵᱷᱨᱚᱥᱴᱟᱪᱟᱨ ᱵᱤᱨᱩᱫᱽ ᱨᱮᱭ ᱛᱤᱸᱜᱩ ᱟᱠᱟᱱ ᱛᱟᱦᱮᱱᱟ, ᱡᱟᱦᱟᱸ ᱜᱷᱩᱥ ᱪᱟᱞᱟᱜ ᱠᱟᱱᱟ ᱟᱨ ᱡᱟᱦᱟᱸ ᱞᱩᱴ ᱪᱟᱞᱟᱜ ᱠᱟᱱᱟ, ᱚᱱᱟ ᱵᱤᱨᱩᱫᱽ ᱨᱮᱭ ᱛᱤᱸᱜᱩ ᱟᱠᱟᱱ ᱛᱟᱦᱮᱱᱟ᱾ ᱢᱮᱱᱠᱷᱟᱱ ᱛᱟᱭᱚᱢ ᱛᱮ ᱠᱚᱝᱜᱨᱮᱥ ᱥᱟᱞᱟᱜ ᱡᱟᱹᱱᱤᱡ ᱮ ᱢᱤᱞᱟᱹᱣ ᱮᱱᱟ, ᱛᱚ ᱚᱱᱟ ᱤᱭᱟᱹᱛᱮ ᱟᱠᱚ ᱨᱮᱱ ᱡᱟᱦᱟᱸᱭ, ᱟᱠᱚ ᱡᱟᱹᱛᱤ ᱨᱮᱱ ᱡᱟᱦᱟᱸᱭ ᱵᱷᱳᱴᱟᱨ ᱠᱟᱱᱟ ᱠᱚ, ᱩᱱᱠᱩ ᱫᱚᱠᱚ ᱟᱹᱲᱤᱥ ᱮᱱᱟ ᱠᱚ, ᱢᱮᱱ ᱫᱟᱠᱚ, "ᱱᱩᱭ ᱢᱟᱛᱮ ᱠᱚᱝᱜᱨᱮᱥ ᱥᱟᱞᱟᱜ ᱮ ᱠᱚᱠᱮᱭᱮᱱ ᱫᱚ, ᱠᱚᱝᱜᱨᱮᱥ ᱥᱟᱞᱟᱜ ᱮ ᱢᱤᱞᱟᱹᱣ ᱮᱱ ᱫᱚ, ᱱᱩᱭ ᱵᱷᱳᱴ ᱠᱟᱛᱮ ᱪᱮᱫ ᱯᱷᱟᱭᱫᱟ?" ᱛᱚ ᱚᱱᱟ ᱠᱷᱟᱹᱛᱤᱨ ᱛᱮ ᱯᱟᱞᱮ ᱩᱱᱤ ᱵᱟᱠᱚ ᱵᱷᱳᱴ ᱟᱫᱮᱭᱟ ᱟᱨ ᱱᱚᱝᱠᱟᱛᱮ ᱩᱱᱤ ᱚᱨᱵᱤᱱᱫ ᱠᱮᱡᱨᱤᱣᱟᱞ ᱫᱤᱞᱞᱤ ᱨᱮ ᱥᱚᱨᱠᱟᱨ ᱵᱟᱭ ᱟᱹᱜᱩ ᱨᱩᱣᱟᱹᱲ ᱫᱟᱲᱮᱭᱟᱫᱟ᱾ ᱛᱚ ᱱᱚᱜᱼᱚ ᱱᱤᱭᱟᱹ ᱠᱚ ᱠᱟᱨᱚᱱ ᱠᱟᱱᱟ ᱡᱮ ᱪᱮᱫ ᱠᱷᱟᱹᱛᱤᱨ ᱛᱮ ᱚᱨᱵᱤᱱᱫ ᱠᱮᱡᱨᱤᱣᱟᱞ ᱫᱤᱞᱞᱤ ᱨᱮ ᱦᱟᱨᱟᱣ ᱮᱱᱟ᱾ ᱛᱚ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱛᱤᱱᱟᱹᱜ ᱤᱧ ᱱᱚᱰᱮᱧ ᱵᱤᱥᱞᱮᱥᱚᱱ ᱫᱟᱲᱮᱭᱟᱫᱟ ᱥᱮ ᱛᱤᱱᱟᱹᱜ ᱤᱧ ᱠᱚᱱᱠᱞᱩᱡᱚᱱ ᱤᱧ ᱩᱰᱩᱠ ᱫᱟᱲᱮᱭᱟᱫᱟ, ᱛᱤᱱᱟᱹᱜ ᱤᱧ ᱥᱟᱞᱟ ᱜᱚᱴᱟ ᱫᱟᱲᱮᱭᱟᱫᱟ, ᱥᱟᱞᱟ ᱵᱟᱪᱷᱟᱣ ᱫᱟᱲᱮᱭᱟᱫᱟ, ᱚᱱᱟ ᱫᱚ ᱟᱯᱮ ᱜᱮᱯᱮ ᱞᱟᱹᱭ ᱛᱟᱵᱚᱱᱟ᱾ ᱥᱮ ᱟᱨᱦᱚᱸ ᱪᱮᱫ ᱟᱯᱮ ᱠᱟᱨᱚᱱ ᱱᱚᱰᱮ ᱯᱮ ᱧᱮᱞ ᱴᱷᱤᱠ ᱮᱫᱟ ᱡᱮ ᱚᱨᱵᱤᱱᱫ ᱠᱮᱡᱨᱤᱣᱟᱞ ᱪᱮᱠᱟᱛᱮ ᱫᱤᱞᱞᱤ ᱨᱮ ᱦᱟᱨᱟᱣ ᱮᱱᱟᱭ? ᱛᱚ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱛᱚᱵᱮ ᱱᱤᱛᱟᱜ ᱵᱷᱤᱰᱤᱭᱳ ᱫᱚ ᱤᱱᱟᱹᱜ ᱜᱮ, ᱟᱨᱦᱚᱸ ᱢᱟ ᱮᱴᱟᱜᱟᱜ ᱵᱷᱤᱰᱤᱭᱳ ᱨᱮᱵᱚᱱ ᱧᱟᱯᱟᱢᱟ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾